ᱛᱚ ᱱᱤᱛᱚᱜ ᱱᱟᱦᱟᱜ ᱪᱟᱞᱟᱜ ᱠᱟᱹᱱᱟᱹᱧ ᱤᱧ ᱫᱚ, ᱪᱮᱫ ᱞᱟᱹᱭᱟᱠᱚ, ᱪᱟᱣᱢᱤᱱ ᱫᱚᱠᱟᱱ᱾ ᱛᱚ ᱪᱟᱣᱢᱤᱱ ᱡᱚᱢ ᱥᱟᱱᱟ ᱠᱟᱱᱟ, ᱛᱚ ᱚᱱᱟᱜᱮ ᱠᱤᱨᱤᱧ ᱟᱹᱜᱩᱭ ᱞᱟᱹᱜᱤᱫ ᱤᱧ᱾ ᱟᱨ ᱧᱮᱞ ᱜᱮ ᱱᱟᱦᱟᱜ ᱛᱮᱦᱮᱧ ᱠᱷᱩᱞᱟᱹᱣ ᱠᱟᱜᱼᱟ ᱪᱮ ᱵᱟᱭ ᱠᱷᱩᱞᱟᱹᱣ ᱠᱟᱜᱼᱟ, ᱟᱹᱰᱤ ᱤᱭᱟᱹ ᱜᱮᱭᱟ ᱫᱚᱠᱟᱱ, ᱫᱤᱱ ᱫᱚ ᱵᱟᱭ ᱠᱷᱩᱞᱟᱹᱣ ᱜᱮᱭᱟ, ᱚᱠᱟ ᱚᱠᱟ ᱡᱚᱠᱷᱚᱱ ᱠᱷᱩᱞᱟᱹᱣ, ᱡᱟᱦᱟᱸ ᱴᱟᱭᱤᱢ ᱡᱚᱢ ᱥᱟᱱᱟ ᱠᱟᱢᱟ ᱚᱱᱟ ᱴᱟᱭᱤᱢ ᱫᱚ ᱵᱟᱭ ᱠᱷᱩᱞᱟᱹᱣ ᱠᱟᱜᱼᱟ᱾ ᱛᱚ ᱪᱟᱞᱟᱣ ᱞᱮᱱ ᱜᱮ ᱱᱟᱦᱟᱜ ᱤᱧ, ᱠᱷᱩᱞᱟᱹᱣ ᱠᱟᱜᱼᱟ ᱪᱮ ᱵᱟᱭ ᱠᱷᱩᱞᱟᱹᱣ ᱠᱟᱜᱼᱟ᱾ ᱛᱚ ᱫᱚᱠᱟᱱ ᱦᱟᱸᱜ ᱤᱧ ᱮᱠᱞᱟ ᱫᱚ ᱵᱟᱹᱧ ᱪᱟᱞᱟᱜ ᱠᱟᱱᱟ, ᱥᱟᱶᱛᱮ ᱤᱧᱤᱡ ᱵᱚᱰᱤᱜᱟᱨᱰ ᱤᱫᱤ ᱛᱚᱨᱟᱭᱮ ᱠᱟᱹᱱᱟᱹᱧ᱾ ᱟᱨ ᱤᱧᱤᱡ ᱵᱚᱰᱤᱜᱟᱨᱰ ᱢᱟ ᱵᱟᱲᱟᱭ ᱜᱮᱭᱟ ᱯᱮ, ᱤᱧᱤᱡ ᱵᱚᱰᱤᱜᱟᱨᱰ ᱫᱚ ᱱᱩᱜᱼᱩᱭ ᱛᱟᱨᱟ, ᱠᱩᱭᱴᱩ ᱠᱩᱭᱴᱩ᱾ ᱛᱚ ᱱᱩᱭ ᱫᱚ ᱤᱧᱤᱡ ᱵᱚᱰᱤᱜᱟᱨᱰ ᱠᱟᱱᱟ, ᱦᱚᱯᱚᱱ ᱵᱮᱵᱤ ᱫᱚ ᱤᱧᱤᱡ ᱵᱚᱰᱤᱜᱟᱨᱰ ᱦᱚᱸ ᱟᱨᱦᱚᱸ ᱠᱟᱱᱟᱭ, ᱦᱮᱱᱰ ᱵᱮᱜᱽ ᱦᱚᱸ ᱠᱟᱱᱟ ᱛᱤᱧᱟᱹ᱾ ᱟᱨ ᱚᱸᱰᱮ ᱟᱹᱲᱤᱥ ᱜᱮ ᱧᱮᱞᱚᱜ ᱠᱟᱱᱟ, ᱪᱮᱫᱟᱜ ᱥᱮ ᱚᱸᱰᱮ ᱢᱚᱥᱟᱨᱤᱧ ᱴᱟᱱᱟᱣ ᱟᱠᱟᱫᱼᱟ, ᱟᱠᱟ ᱟᱠᱟᱫᱟᱹᱧ ᱚᱸᱰᱮ᱾ ᱛᱚ ᱴᱟᱱᱟᱣ ᱤᱧ ᱛᱚ ᱱᱟᱦᱟᱜ ᱱᱤᱛᱚᱜ ᱱᱟᱦᱟᱜ, ᱟᱫᱚ ᱚᱱᱟ ᱠᱷᱟᱹᱛᱤᱨ ᱟᱹᱲᱤᱥ ᱜᱮ ᱧᱮᱞᱚᱜ ᱠᱟᱱᱟ, ᱛᱚ ᱤᱜᱱᱳᱨ ᱠᱟᱜ ᱢᱮ ᱚᱱᱟ ᱫᱚ᱾ ᱛᱚ ᱪᱚᱞᱚ, ᱛᱮᱦᱮᱧ ᱫᱚ ᱠᱟᱹᱴᱤᱡ ᱪᱟᱣᱢᱤᱱ ᱡᱚᱢ ᱦᱩᱭᱩᱜᱼᱟ᱾ ᱟᱨ ᱩᱱᱟᱹᱜ ᱫᱤᱱ ᱠᱷᱚᱱ ᱵᱞᱚᱜ ᱜᱮ ᱵᱟᱹᱧ ᱵᱮᱱᱟᱣ ᱟᱠᱟᱫᱟ ᱮᱠᱫᱚᱢ, ᱪᱮᱫᱟᱜ ᱥᱮ ᱪᱮᱫ ᱠᱚᱪᱚᱧ ᱪᱮᱠᱟ ᱵᱟᱲᱟᱭᱟ, ᱵᱞᱚᱜ ᱤᱱᱟᱹᱜ ᱫᱤᱱ ᱵᱚᱱᱫᱚ ᱠᱮᱫ ᱟᱹᱧ ᱛᱚ, ᱮᱱᱠᱷᱟᱱ ᱤᱪᱪᱷᱟ ᱜᱮ ᱵᱟᱭ ᱤᱪᱪᱷᱟᱹᱧ ᱠᱟᱱᱟ ᱵᱞᱚᱜ ᱵᱷᱤᱰᱤᱭᱳ ᱵᱮᱱᱟᱣ ᱠᱚ ᱮᱠᱫᱚᱢ᱾ ᱠᱮᱢᱨᱟ ᱚᱱ ᱮᱫ ᱨᱮᱦᱚᱸᱧ ᱪᱮᱫ ᱤᱧ ᱨᱚᱲᱟ ᱪᱮᱫ ᱫᱚ ᱵᱟᱝᱟ ᱴᱷᱤᱠᱟᱹ ᱜᱮ ᱵᱟᱹᱧ ᱫᱟᱲᱮᱭᱟᱜ ᱠᱟᱱᱟ, ᱛᱚ ᱚᱱᱟ ᱠᱷᱟᱹᱛᱤᱨ ᱤᱧᱟᱹᱜ ᱵᱞᱚᱜ ᱵᱷᱤᱰᱤᱭᱳ ᱠᱚ ᱵᱟᱭ ᱦᱮᱡ ᱟᱠᱟᱱᱟ᱾ ᱟᱨ ᱪᱚᱞᱚ ᱛᱚᱵᱮ ᱡᱟᱦᱟᱸ ᱜᱮ, ᱟᱨ ᱠᱤᱪᱷᱤ ᱵᱤᱪᱤᱨ ᱦᱚᱸ ᱛᱟᱦᱮᱱ ᱠᱟᱱ ᱜᱤᱭᱟᱹᱧ᱾ ᱟᱨ ᱦᱚᱯᱚᱱ ᱫᱚ ᱯᱩᱨᱟᱹ ᱱᱚᱛᱮ ᱤᱧ ᱠᱟᱱᱟ, ᱪᱚᱞᱚ ᱪᱚᱞᱚ ᱤᱧ ᱠᱟᱱᱟ, ᱪᱚᱞᱚ ᱪᱚᱞᱚ ᱢᱮ, ᱵᱚᱱᱫ ᱢᱮ ᱵᱚᱱᱫ ᱢᱮ ᱢᱮᱱᱮᱫ ᱠᱷᱟᱭ ᱠᱷᱩᱭᱤᱧ ᱠᱟᱱᱟᱭ᱾ ᱛᱚ ᱪᱚᱞᱚ ᱢᱟ ᱪᱟᱣᱢᱤᱱ ᱞᱤᱧ ᱠᱤᱨᱤᱧ ᱟᱹᱜᱩ ᱞᱮᱜᱮ ᱟᱨ ᱡᱚᱢ ᱦᱩᱭᱩᱜᱼᱟ᱾ ᱟᱨ ᱟᱡ ᱵᱟᱵᱟ ᱫᱚ ᱵᱟᱹᱪᱩᱜ ᱮᱭᱟ, ᱪᱮᱫᱟᱜ ᱥᱮ ᱵᱟᱦᱨᱮ ᱨᱮᱱᱟᱜ ᱵᱟᱭ ᱡᱚᱢ ᱦᱚᱪᱚ ᱟᱞᱮ ᱠᱟᱱᱟᱭ, ᱡᱚᱢ ᱯᱷᱩᱰ ᱠᱚ᱾ ᱪᱮᱫ ᱯᱷᱩᱰ? ᱡᱚᱢ ᱯᱷᱩᱰ, ᱳᱠᱮ᱾ ᱛᱚ ᱚᱱᱟ ᱠᱚ ᱵᱟᱭ ᱡᱚᱢ ᱦᱚᱪᱚ ᱟᱞᱮ ᱠᱟᱱᱟ, ᱪᱟᱣᱢᱤᱱ ᱠᱚ, ᱢᱳᱢᱳᱥ ᱠᱚ, ᱚᱱᱟ ᱠᱚ ᱵᱟᱭ ᱡᱚᱢ ᱦᱚᱪᱚ ᱟᱞᱮ ᱠᱟᱱ, ᱜᱩᱯᱪᱩᱯ ᱠᱚ᱾ ᱮᱠᱟᱞ ᱫᱚ ᱩᱠᱩ ᱩᱠᱩ ᱛᱮ ᱡᱚᱢ ᱞᱮ ᱪᱟᱞᱟᱜ ᱠᱟᱱ ᱜᱮᱭᱟ᱾ ᱛᱚ ᱛᱮᱦᱮᱧ ᱜᱮ ᱱᱟᱦᱟᱜ ᱛᱚ ᱵᱟᱹᱱᱩᱜ ᱮᱭᱟ᱾ ᱛᱚ ᱪᱟᱞᱟᱜ ᱟᱹᱞᱤᱧ ᱟᱨ ᱪᱟᱣᱢᱤᱱ ᱞᱤᱧ ᱠᱤᱨᱤᱧ ᱟᱹᱜᱩᱭᱟ, ᱟᱡ ᱦᱤᱡᱩᱜ ᱢᱟ ᱡᱚᱢ ᱪᱟᱵᱟ ᱠᱟᱜᱼᱟ, ᱛᱤᱨ ᱵᱟᱲᱟ ᱠᱚᱣᱟᱞᱮ᱾ ᱟᱨ ᱵᱟᱠᱷᱟᱱ ᱮᱜᱮᱨ ᱞᱮᱭᱟ ᱠᱚ ᱥᱚᱠᱛᱚ ᱱᱟᱦᱟᱜ ᱛᱮᱦᱮᱧ ᱫᱚ ᱱᱟᱦᱟᱜ, ᱡᱩᱫᱤ ᱧᱮᱞ ᱟᱠᱟᱫ ᱞᱮᱠᱷᱟᱱ ᱱᱟᱦᱟᱜ᱾ ᱛᱚ ᱚᱱᱟ ᱠᱚᱫᱚ ᱮᱠᱪᱩᱭᱮᱞᱤ ᱡᱚᱢ ᱫᱚ ᱵᱟᱝ ᱫᱚᱨᱠᱟᱨ ᱜᱮ ᱵᱟᱨᱦᱮ ᱠᱷᱚᱱᱟᱜ ᱫᱚ, ᱱᱤᱡᱮ ᱜᱮ ᱠᱤᱨᱤᱧ ᱟᱹᱜᱩᱭ ᱢᱮ, ᱵᱮᱱᱟᱣ ᱢᱮ, ᱡᱚᱢ ᱢᱮ, ᱚᱱᱟ ᱫᱚ ᱴᱷᱤᱠ ᱜᱮᱭᱟ᱾ ᱛᱚ ᱮᱱᱨᱮᱦᱚᱸ ᱱᱩᱰᱚᱞᱥ ᱠᱚᱫᱚ ᱩᱱᱟᱹᱜ ᱡᱚᱢ ᱵᱟᱝ ᱫᱚᱨᱠᱟᱨ, ᱛᱚ ᱪᱤᱠᱟᱹᱭᱟᱢ, ᱡᱚᱢ ᱥᱟᱱᱟ ᱜᱮᱭᱟ᱾ ᱟᱨ ᱪᱚᱞᱚ ᱪᱟᱞᱟᱣ ᱞᱮᱱ ᱜᱤᱧ ᱟᱨ ᱧᱟᱢ ᱮ ᱪᱚᱞᱤᱧ ᱵᱟᱝᱟ, ᱛᱚᱵᱮ ᱛᱮᱦᱮᱧ ᱫᱚ ᱩᱠᱩ ᱩᱠᱩ ᱛᱮ ᱪᱟᱣᱢᱤᱱ ᱡᱚᱢ ᱦᱩᱭᱩᱜ ᱜᱮᱭᱟ᱾ A few moments later. ᱟᱨ ᱪᱟᱣᱢᱤᱱ ᱠᱤᱨᱤᱧ ᱟᱹᱜᱩ ᱦᱩᱭᱱᱟ, ᱟᱨ ᱚᱱᱟ ᱫᱚ ᱦᱩᱭᱩᱜ ᱠᱟᱱᱟ ᱪᱤᱠᱮᱱ ᱪᱟᱣᱢᱤᱱ᱾ ᱛᱚ ᱢᱤᱫᱴᱟᱝ ᱫᱚ ᱱᱟᱦᱟᱜ ᱦᱟᱲᱦᱟᱫ ᱮᱢ ᱟᱠᱟᱫ, ᱢᱤᱫᱴᱮᱡ ᱫᱚ ᱱᱟᱦᱟᱜ ᱵᱤᱱᱟᱹ ᱦᱟᱲᱦᱟᱫ ᱮᱢ ᱟᱠᱟᱫ᱾ ᱛᱚ ᱚᱠᱟ ᱠᱟᱱᱟ ᱱᱟᱦᱟᱜ ᱧᱮᱞ ᱦᱩᱭᱩᱜᱼᱟ᱾ ᱵᱤᱴᱤ ᱛᱟᱹᱠᱤᱱ ᱫᱚ ᱱᱟᱦᱟᱜ ᱵᱤᱱᱟᱹ ᱦᱟᱲᱦᱟᱫ᱾ ᱤᱧ ᱚᱱᱠᱟ ᱫᱚ ᱡᱷᱟᱞ ᱵᱟᱲᱟ ᱠᱚᱧ ᱵᱟᱹᱧ ᱴᱷᱤᱠᱟᱹ ᱫᱟᱲᱮᱭᱟᱜ ᱠᱟᱱᱟ᱾ ᱡᱚᱢ ᱞᱮᱜᱟᱭ ᱵᱤᱱ, ᱦᱮᱸ ᱥᱮ? ᱦᱮᱸ ᱥᱮ? ᱱᱟᱥᱮ ᱱᱟᱜ ᱡᱚᱢ ᱵᱤᱰᱟᱹᱣ ᱢᱮ᱾ ᱦᱟᱯᱮ, ᱦᱟᱯᱮ᱾ ᱢᱟᱥᱮ, ᱡᱚᱢ ᱢᱮᱥᱮ᱾ ᱤᱧ, ᱚᱠᱟ ᱠᱟᱱᱟ? ᱡᱷᱟᱞ ᱜᱮᱭᱟ? ᱡᱷᱟᱞ ᱜᱮᱭᱟ? ᱵᱟᱝ ᱪᱮ? ᱱᱚᱣᱟ ᱫᱚ ᱵᱤᱱᱟᱹ ᱡᱷᱟᱞ ᱫᱚ ᱟᱹᱵᱤᱱᱟᱜ ᱠᱟᱱ ᱛᱮ ᱱᱚᱛᱮ ᱵᱤᱱ ᱯᱞᱮᱴ ᱦᱟᱹᱴᱤᱧ ᱠᱮᱫᱟ᱾ ᱛᱚ ᱱᱚᱜᱼᱚᱭ ᱛᱚᱨᱟ ᱡᱚᱛᱚ ᱦᱚᱲ ᱞᱮ ᱤᱭᱟᱹ ᱦᱟᱱᱟ ᱰᱤᱱᱟᱨ ᱨᱮ ᱟᱨ ᱡᱚᱢ᱾ ᱱᱚᱣᱟ ᱡᱷᱟᱞ ᱫᱚ ᱵᱟᱝ᱾ ᱱᱚᱣᱟ ᱛᱮᱢ ᱡᱚᱢᱟ ᱪᱮ ᱚᱱᱟᱛᱮ? ᱪᱤᱠᱮᱱ᱾ ᱤᱧᱟᱹᱜ ᱫᱚ ᱪᱤᱠᱮᱱ ᱫᱚ ᱵᱟᱭ ᱮᱢ ᱟᱠᱟᱫ ᱪᱮ? ᱮᱢ ᱟᱠᱟᱫ᱾ ᱫᱮ, ᱨᱮᱯᱮᱡ ᱮᱱᱟᱞᱮ, ᱵᱟᱞᱮ ᱥᱟᱴᱟᱣ ᱞᱮᱱᱟ᱾ ᱪᱤᱠᱮᱱ, ᱢᱟᱨᱟᱝ ᱵᱤᱴᱤ ᱪᱤᱠᱮᱱ ᱮ ᱠᱚᱢ ᱮᱱᱟ᱾ ᱪᱮᱛᱟᱱ ᱪᱮᱛᱟᱱ ᱜᱮ ᱪᱤᱠᱮᱱ ᱛᱟᱦᱮᱸ ᱠᱟᱱᱟ, ᱚᱱᱟᱜᱤᱧ ᱫᱩᱞ ᱜᱚᱫ ᱠᱟᱫᱟ ᱦᱚᱯᱚᱱ ᱴᱷᱮᱱ᱾ ᱞᱟᱛᱟᱨ ᱨᱮ ᱛᱟᱦᱮᱸ ᱠᱟᱱᱟ ᱪᱤᱠᱮᱱ, ᱟᱫᱚ ᱤᱧ ᱴᱷᱮᱱ ᱠᱷᱚᱱ ᱮᱢᱟᱭᱟᱹᱧ᱾ ᱥᱮ ᱟᱸᱜᱚᱱ ᱥᱮᱴ ᱟᱸᱡᱚᱢᱚᱜ ᱠᱟᱱᱟ, ᱯᱞᱮᱴ ᱨᱮᱜᱮᱧ ᱮᱢᱟᱭᱟ᱾ ᱚᱱᱟ ᱥᱟᱞᱟᱥ ᱡᱚᱢ ᱫᱚ ᱚᱱᱠᱟ ᱜᱮᱭᱟ, ᱨᱮᱯᱮᱡᱼᱟ᱾ ᱟᱨ ᱟᱹᱰᱤ ᱪᱮᱦᱨᱟᱭ ᱯᱷᱨᱟᱭ ᱟᱠᱟᱫ ᱪᱤᱠᱮᱱ, ᱥᱤᱵᱤᱞ ᱵᱩᱡᱷᱟᱹᱜ ᱠᱟᱱᱟ᱾ ᱵᱟᱨᱭᱟ ᱯᱮᱭᱟ ᱜᱮ ᱮᱢ ᱟᱠᱟᱫ ᱪᱤᱠᱮᱱ ᱫᱚ᱾ ᱱᱚᱜᱼᱚᱭ, ᱡᱚᱢ ᱢᱮ᱾ ᱛᱚ ᱪᱚᱞᱚ, ᱟᱞᱮ ᱜᱚᱨᱚᱢ ᱜᱚᱨᱚᱢ ᱱᱤᱛᱚᱜ ᱪᱟᱣᱢᱤᱱ ᱞᱮ ᱡᱚᱢ ᱞᱮᱜᱮ᱾ ᱟᱨ ᱱᱤᱛᱚᱜ ᱱᱟᱦᱟᱜ ᱛᱚᱣᱟ ᱟᱹᱜᱩ ᱪᱟᱞᱟᱣ ᱟᱠᱟᱱᱟ ᱟᱡ ᱵᱟᱵᱟ, ᱵᱟᱠᱷᱟᱱ ᱦᱮᱡ ᱧᱟᱢ ᱟᱠᱟᱱ ᱞᱮᱠᱟ ᱡᱷᱟᱹᱣ ᱡᱷᱟᱹᱣ ᱞᱮᱭᱟ ᱱᱟᱦᱟᱜ᱾ ᱱᱤᱛᱚᱜ ᱫᱩᱞᱟᱹᱲ? ᱵᱟᱝ᱾ ᱟᱨ ᱢᱟᱨᱟᱝ ᱵᱤᱴᱤ ᱫᱚ ᱠᱮᱢᱨᱟ ᱨᱮ ᱦᱮᱡ ᱵᱟᱭ ᱠᱩᱥᱤ ᱫᱷᱟᱨᱟᱜ ᱠᱟᱱᱟ ᱱᱮᱛᱟᱨ᱾ ᱪᱮᱫ ᱞᱟᱹᱜᱤᱫ ᱪᱚ ᱠᱮᱢᱨᱟᱧ ᱚᱱ ᱠᱷᱟᱱ ᱜᱮᱠᱤᱱ ᱫᱟᱹᱲᱟ᱾ ᱢᱟᱹᱨᱤᱪ ᱢᱟᱨ ᱫᱚ᱾ ᱢᱟᱱᱮ, ᱤᱧᱟᱹᱜ ᱨᱮᱢᱟ ᱢᱟᱹᱨᱤᱪ ᱵᱟᱹᱪᱩᱜ ᱟᱹᱱᱤᱡ᱾ ᱢᱟᱥᱮ᱾ ᱤᱧ ᱫᱚ ᱪᱮᱫ ᱤᱧ ᱟᱹᱜᱩ ᱟᱠᱟᱫ ᱟᱯᱮ ᱞᱟᱹᱜᱤᱫ, ᱟᱯᱮ ᱫᱚ ᱱᱚᱝᱠᱟᱱᱟᱜ ᱯᱮ ᱡᱚᱢᱮᱫᱼᱟ᱾ ᱟᱱᱟᱨ᱾ ᱟᱨ ᱡᱚᱛᱚ ᱫᱤᱱ ᱫᱚ ᱵᱟᱞᱮ ᱡᱚᱢ ᱠᱟᱜᱼᱟ, ᱛᱮᱦᱮᱧ ᱜᱮᱞᱮ ᱡᱚᱢ ᱠᱟᱜᱼᱟ᱾ ᱡᱚᱢ ᱥᱟᱱᱟ ᱫᱮ, ᱫᱮ, ᱠᱮᱫ ᱞᱮᱭᱟ᱾ ᱛᱚᱵᱮ ᱤᱧ ᱫᱚ ᱱᱚᱣᱟ ᱫᱚᱧ ᱤᱧ ᱫᱚ ᱟᱹᱰᱤᱧ ᱠᱩᱥᱤᱭᱟᱜ ᱠᱟᱱ ᱜᱮᱭᱟ᱾ ᱟᱯᱮ ᱫᱚ ᱡᱟᱝᱠ ᱯᱷᱩᱰ ᱡᱚᱢ ᱯᱮ, ᱤᱧ ᱫᱚ ᱦᱮᱞᱫᱤ ᱯᱷᱩᱰ ᱤᱧ ᱡᱚᱢᱟ᱾ ᱟᱯᱮ ᱪᱮᱫ ᱠᱟᱱᱟ? ᱛᱚ ᱵᱟᱪᱪᱟ ᱦᱩᱭᱱᱟᱞᱮ᱾ ᱢᱤᱫ ᱫᱤᱱᱟᱜ ᱫᱤᱱ ᱛᱚ ᱚᱱᱠᱟ ᱪᱟᱞᱛᱟ ᱦᱮ᱾ ᱦᱳᱭ᱾ ᱦᱳᱭ᱾ ᱛᱚ ᱦᱮᱡ ᱧᱟᱢ ᱠᱮᱫ ᱞᱮᱭᱟ, ᱪᱮᱫ ᱢᱮᱛᱟᱞᱮᱭᱟ, ᱪᱮᱫ ᱫᱚ ᱵᱟᱝ ᱠᱟᱛᱮ ᱵᱷᱟᱹᱵᱤ ᱤᱧ ᱵᱚᱛᱚᱨ ᱞᱮᱱᱟ ᱯᱩᱨᱟᱹ ᱪᱩᱢᱟᱹ ᱪᱩᱢᱟᱹ ᱵᱩᱡᱷᱟᱹᱣ᱾ ᱛᱚ ᱛᱚᱣᱟ ᱱᱤᱛᱚᱜ ᱜᱚᱨᱚᱢ ᱦᱩᱭᱩᱜᱼᱟ᱾ ᱴᱷᱤᱠ ᱥᱮ ᱞᱟᱭᱤᱴ ᱜᱮ ᱵᱟᱭ ᱦᱤᱡᱩᱜᱼᱟ᱾ ᱛᱚ ᱤᱧ ᱢᱤᱫᱴᱤᱡ ᱵᱮᱵᱚᱥᱛᱷᱟᱭᱟᱹᱧ, ᱵᱟᱨᱭᱟ ᱞᱟᱭᱤᱴ ᱤᱧ ᱤᱭᱟᱹ ᱠᱟᱜᱼᱟ, ᱢᱤᱫᱴᱤᱡ ᱫᱚ ᱟᱨ ᱢᱤᱫᱴᱤᱡ ᱤᱭᱟᱹᱭᱟᱹᱧ, ᱵᱟᱨᱭᱟ ᱞᱟᱭᱤᱴ ᱠᱟᱜ ᱟᱹᱧ᱾ ᱪᱮᱫᱟᱜ ᱥᱮ ᱪᱮᱫ ᱞᱮᱠᱟ ᱢᱟᱱᱮ ᱯᱷᱩᱨᱪᱟᱹ ᱜᱮ ᱵᱟᱭ ᱧᱮᱞᱚᱜ ᱠᱟᱱᱟ, ᱧᱩᱛ ᱜᱮ ᱧᱮᱞᱚᱜ ᱠᱟᱱᱟ᱾ ᱪᱮᱫ ᱚᱱᱟ ᱵᱚᱞ ᱜᱮ ᱤᱭᱟᱹ ᱟᱠᱟᱱᱟ, ᱵᱚᱞ ᱪᱮ ᱵᱚᱞ ᱠᱟᱱᱟ, ᱚᱡᱽᱨᱟ ᱟᱠᱟᱱᱟ ᱯᱟᱞᱮ᱾ ᱛᱚ ᱯᱷᱳᱠᱟᱥ ᱧᱚᱜ ᱠᱟᱱᱟ, ᱛᱚ ᱴᱷᱤᱠ ᱥᱮ ᱞᱟᱭᱤᱴ ᱵᱟᱭ ᱦᱤᱡᱩᱜ ᱠᱟᱱᱟ, ᱯᱩᱨᱟᱹ ᱧᱩᱛ ᱧᱩᱛ ᱜᱮ᱾ ᱛᱚ ᱪᱚᱞᱚ, ᱛᱚᱣᱟᱧ ᱜᱚᱨᱚᱢ ᱞᱮᱜᱮ᱾ ᱨᱩᱴᱤ ᱢᱮᱱᱟᱜ ᱜᱮᱫᱚ, ᱨᱩᱴᱤ ᱢᱮᱱᱟᱜ ᱜᱮᱫᱚ᱾ ᱟᱨ ᱮᱱᱟᱝ ᱦᱚᱸ ᱨᱩᱴᱤ ᱢᱮᱱᱟᱜᱼᱟ, ᱯᱮᱭᱟ᱾ ᱛᱚ ᱤᱧ ᱛᱮᱦᱮᱧ ᱨᱩᱴᱤ ᱵᱟᱹᱧ ᱱᱟᱥᱛᱟ ᱟᱠᱟᱱᱟ᱾ ᱪᱮᱫ ᱤᱧ ᱡᱚᱢ ᱠᱮᱜᱼᱟ ᱤᱧ ᱮᱱᱟᱝ ᱱᱟᱥᱛᱟ ᱨᱮ? ᱪᱮᱫ ᱤᱧ ᱡᱚᱢ ᱠᱮᱜᱼᱟ? ᱳ, ᱫᱟᱠᱟ ᱛᱟᱦᱮᱸ ᱠᱟᱱᱟ ᱟᱹᱭᱩᱵᱟᱜ, ᱦᱚᱞᱟ ᱵᱟᱥᱠᱮ ᱫᱟᱠᱟ, ᱚᱱᱟᱧ ᱡᱚᱢ ᱟᱠᱟᱫ ᱥᱮᱛᱟᱜ ᱨᱮ᱾ ᱛᱚ ᱨᱩᱴᱤ ᱵᱟᱹᱧ ᱱᱟᱥᱛᱟ ᱟᱠᱟᱱᱟ᱾ ᱛᱚ ᱱᱤᱛᱚᱜ ᱛᱚᱣᱟᱧ ᱜᱚᱨᱚᱢ ᱠᱟᱫᱟ, ᱮᱢ ᱠᱟᱫᱟᱹᱧ᱾ ᱟᱨ ᱱᱚᱰᱮ ᱫᱟᱠᱟᱧ ᱜᱚᱨᱚᱢ ᱧᱚᱜᱮᱜᱼᱟ, ᱵᱟᱥᱠᱮ ᱫᱟᱠᱟ ᱞᱮᱫ ᱛᱟᱦᱮᱱᱟᱹᱧ᱾ ᱟᱨ ᱱᱚᱰᱮ ᱩᱛᱩ ᱛᱤᱧ᱾ ᱵᱚᱱᱫᱷᱟ ᱠᱚᱯᱤ, ᱢᱟᱞᱦᱟᱱ ᱠᱚᱫᱚ ᱩᱛᱩ ᱞᱮᱫ ᱟᱹᱧ᱾ ᱟᱨ ᱱᱚᱛᱮ ᱨᱮ ᱡᱚᱛᱚᱧ ᱪᱚᱸᱫᱟ ᱟᱠᱟᱫᱼᱟ, ᱡᱚᱛᱚᱧ ᱪᱚᱸᱫᱟ ᱠᱟᱫᱟ᱾ ᱟᱨ ᱵᱮᱸᱜᱮᱫ ᱜᱮ ᱵᱟᱹᱧ ᱫᱟᱲᱮᱭᱟᱜ ᱠᱟᱱᱟ, ᱚᱸᱰᱮ ᱯᱩᱨᱟᱹ ᱤᱭᱟᱹᱜ ᱠᱟᱱᱟ᱾ ᱱᱚᱛᱮᱧ ᱥᱟᱢᱟᱝ ᱟᱠᱟᱫ ᱥᱮ ᱞᱟᱭᱤᱴ ᱥᱮᱫ, ᱮᱱᱠᱷᱟᱱ ᱪᱮᱦᱨᱟ ᱦᱤᱡᱩᱜ ᱠᱟᱱᱟ ᱞᱟᱭᱤᱴ, ᱟᱨ ᱵᱟᱠᱷᱟᱱ ᱫᱚ ᱵᱟᱭ ᱦᱤᱡᱩᱜ ᱠᱟᱱᱟ ᱪᱮᱦᱨᱟ᱾ ᱛᱚ ᱫᱟᱠᱟ ᱱᱟᱥᱮ ᱱᱟᱥᱮᱧ ᱜᱚᱨᱚᱢ ᱧᱚᱜᱟ, ᱫᱟᱠᱟ ᱮᱱᱟᱝ ᱥᱮᱛᱟᱜ ᱛᱟᱦᱮᱱ ᱟᱫᱷᱟᱱ ᱫᱚᱧ ᱪᱷᱟᱹᱱᱤ ᱞᱮᱜᱼᱟ ᱟᱨ ᱟᱫᱷᱟᱱ ᱫᱚ ᱵᱟᱥᱠᱮ ᱠᱮᱜ ᱟᱹᱧ ᱤᱧ ᱫᱚ, ᱪᱮᱫᱟᱜ ᱥᱮ ᱚᱱᱟ ᱜᱚᱨᱚᱢ ᱫᱚ ᱵᱷᱟᱜᱮ ᱱᱟᱦᱟᱜ ᱫᱟᱜ ᱫᱩᱞᱟᱜ ᱡᱚᱢ ᱠᱮᱜ ᱟᱹᱧ ᱟᱹᱞᱩ ᱛᱤᱠᱤ ᱠᱟᱛᱮ, ᱟᱨ ᱚᱱᱟ ᱩᱛᱩ ᱠᱚᱢᱟ ᱛᱟᱦᱮᱸ ᱠᱟᱱ ᱜᱮᱭᱟ᱾ ᱟᱨ ᱟᱠᱚ ᱫᱚ ᱪᱷᱟᱹᱱᱤᱭᱮᱫ ᱠᱚ ᱛᱟᱦᱮᱱᱤᱧ᱾ ᱛᱚ ᱫᱟᱠᱟ ᱢᱮᱱᱟᱜᱼᱟ, ᱵᱟᱥᱠᱮ ᱫᱟᱠᱟ, ᱛᱮᱦᱮᱧ ᱵᱟᱥᱠᱮ ᱫᱟᱠᱟ ᱞᱮᱜᱼᱟ᱾ ᱛᱚ ᱚᱱᱟ ᱱᱤᱛᱚᱜ ᱞᱟᱹᱭᱮᱫ ᱡᱚᱢᱟᱭ ᱟᱡ ᱵᱟᱵᱟ, ᱛᱚ ᱚᱱᱟ ᱜᱚᱨᱚᱢ ᱧᱚᱜ ᱤᱧ ᱠᱟᱹᱴᱤᱡ, ᱨᱮᱭᱟᱲ ᱫᱷᱟᱨᱟ ᱠᱟᱱᱟ ᱛᱚ᱾ ᱛᱚ ᱪᱚᱞᱚ ᱜᱚᱨᱚᱢ ᱞᱟᱹᱜᱤᱫ ᱥᱮᱫ ᱠᱟᱱᱟ᱾ ᱛᱚ ᱛᱚᱣᱟ ᱫᱚ ᱟᱹᱰᱤ ᱜᱷᱟᱹᱲᱤᱡ ᱦᱮᱰᱮᱡ ᱮᱱᱟ, ᱛᱚᱣᱟ ᱫᱚ ᱦᱩᱭᱱᱟ᱾ ᱛᱚ ᱫᱚ ᱜᱮᱥ ᱫᱚ ᱚᱯᱷ ᱜᱚᱫᱚᱜ ᱟᱹᱧ, ᱛᱚᱣᱟ ᱛᱤᱧ ᱫᱚ ᱦᱩᱭᱱᱟ᱾ ᱛᱚ ᱱᱤᱛᱚᱜ ᱫᱚ ᱠᱟᱹᱴᱤᱡ ᱟᱱᱟᱨ ᱡᱚᱢ ᱦᱩᱭᱩᱜ ᱠᱟᱱᱟ, ᱟᱨ ᱫᱟᱠᱟ ᱫᱚ ᱵᱟᱹᱧ ᱡᱚᱢᱟ ᱱᱤᱛᱚᱜ ᱟᱹᱭᱩᱵ ᱡᱚᱦᱚᱜ ᱫᱚ᱾ ᱚᱱᱟᱜᱤᱧ ᱡᱚᱢᱟ, ᱪᱟᱣᱢᱤᱱ ᱡᱚᱢ ᱧᱚᱜ ᱠᱟᱜ ᱟᱹᱧ ᱛᱚ ᱵᱤ ᱜᱮ ᱵᱩᱡᱷᱟᱹᱣ ᱟᱹᱧ᱾ ᱛᱚ ᱟᱱᱟᱨ ᱠᱟᱹᱡ ᱡᱚᱢ ᱧᱚᱜ ᱦᱩᱭᱩᱜᱼᱟ᱾ ᱱᱚᱣᱟ ᱦᱚᱸ ᱤᱭᱟᱹ ᱜᱮ ᱪᱮ ᱠᱷᱟᱨᱟᱯ ᱜᱮᱭᱟ ᱪᱮ ᱟᱹᱰᱤ ᱥᱚᱠᱛᱚ ᱨᱟᱥ ᱢᱟ ᱨᱟᱥ᱾ ᱟᱨ ᱱᱚᱜᱼᱚ ᱱᱚᱝᱠᱟ ᱠᱚ ᱚᱪᱚᱜᱟ ᱱᱚᱣᱟ ᱟᱱᱟᱨ ᱫᱚ᱾ ᱱᱚᱣᱟ ᱜᱮᱫ ᱠᱟᱛᱮ ᱪᱟᱢᱚᱪ ᱛᱮ ᱫᱟᱞ ᱢᱮ, ᱟᱹᱰᱤ ᱪᱮᱦᱨᱟ ᱚᱪᱚᱜᱚᱜᱼᱟ᱾ ᱤᱱᱟᱹᱜ ᱜᱮᱵᱚᱱ ᱚᱰᱚᱠ ᱠᱟᱜᱼᱟ, ᱚᱰᱚᱠ ᱠᱮᱜᱼᱟ ᱵᱚᱱ᱾ ᱧᱩᱨ ᱠᱚ ᱧᱩᱨ ᱮᱱᱟ ᱛᱟᱵᱚᱱ᱾ ᱛᱚ ᱱᱚᱜᱼᱚᱭ ᱛᱚ ᱱᱤᱱᱟᱹᱜ ᱚᱰᱚᱠ ᱮᱱᱟ᱾ ᱛᱚ ᱡᱚᱢ ᱞᱟᱹᱜᱤᱫ ᱟᱹᱰᱤ ᱢᱟᱨᱟᱝ ᱢᱟᱨᱟᱝ ᱫᱟᱱᱟ᱾ ᱥᱚᱠᱛᱚ ᱦᱮᱲᱮᱢ ᱠᱟᱱᱟ᱾ ᱟᱫᱷᱟᱱᱟᱜ ᱠᱚᱫᱚ ᱵᱟᱭ ᱦᱮᱲᱮᱢᱟ, ᱟᱨ ᱱᱚᱣᱟ ᱫᱚ ᱥᱚᱠᱛᱚ ᱦᱮᱲᱮᱢ ᱠᱟᱱᱟ, ᱯᱩᱨᱟᱹ ᱨᱮᱰ ᱜᱮᱭᱟ᱾ ᱦᱮᱸ ᱥᱮ? ᱛᱚ ᱚᱱᱟ ᱠᱚ ᱤᱱᱟᱹᱜ ᱜᱤᱧ ᱡᱚᱢᱟ᱾ ᱚᱱᱟ ᱫᱚ ᱜᱟᱯᱟ ᱡᱚᱢ ᱦᱩᱭᱩᱜᱼᱟ, ᱩᱱᱟᱹᱜ ᱜᱮ᱾ ᱚᱰᱚᱨ ᱚᱰᱚᱠ ᱮᱱᱟ ᱫᱟᱜ ᱨᱮᱱᱟᱜ ᱟᱹᱰᱤ ᱰᱷᱮᱨ᱾ ᱡᱚᱢ ᱥᱟᱱᱟ ᱞᱮᱜᱮ᱾ ᱧᱩᱛ ᱜᱮ ᱧᱮᱞᱚᱜ ᱠᱟᱱᱟ᱾ ᱛᱚ ᱡᱚᱢ ᱠᱚ ᱛᱟᱞᱮ ᱦᱩᱭᱱᱟ᱾ ᱡᱚᱢ ᱢᱟ ᱟᱞᱮ ᱢᱟ ᱪᱟᱣᱢᱤᱱ ᱞᱮ ᱡᱚᱢ ᱠᱮᱜᱼᱟ, ᱛᱚ ᱫᱟᱠᱟ ᱵᱟᱞᱮ ᱡᱚᱢ ᱞᱮᱜᱼᱟ᱾ ᱟᱨ ᱵᱩᱰᱤ ᱛᱟᱹᱠᱤᱱ ᱦᱚᱸ ᱛᱚᱣᱟ ᱠᱤᱱ ᱧᱩ ᱠᱮᱜᱼᱟ ᱟᱨ ᱪᱟᱣᱢᱤᱱ ᱠᱤᱱ ᱡᱚᱢ ᱧᱚᱜ ᱞᱮᱜᱼᱟ᱾ ᱛᱚ ᱡᱚᱢ ᱵᱟᱲᱟ ᱠᱚ ᱦᱩᱭᱱᱟ ᱛᱟᱞᱮ᱾ ᱟᱨ ᱢᱚᱥᱟᱨᱤ ᱠᱚ ᱴᱟᱱᱟᱣ ᱠᱮᱜ ᱟᱹᱧ, ᱡᱟᱹᱯᱤᱫᱟ ᱱᱤᱛᱚᱜ ᱫᱚ᱾ ᱛᱚ ᱪᱚᱞᱚ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫ ᱟᱹᱧ᱾ ᱛᱚ ᱞᱟᱹᱭ ᱯᱮ ᱛᱚᱵᱮ ᱠᱚᱢᱮᱱᱴ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ ᱛᱮᱦᱮᱧᱟᱜ ᱵᱞᱚᱜ, ᱦᱮᱸ ᱪᱮ? ᱛᱚ ᱱᱤᱦᱟᱹᱛ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱛᱚ ᱢᱟ ᱛᱚᱵᱮ, ᱟᱹᱰᱤ ᱡᱟᱹᱯᱤᱫᱟᱞᱮ, ᱥᱚᱠᱛᱚ ᱡᱟᱹᱯᱤᱫ ᱥᱟᱱᱟᱧ ᱠᱟᱱ, ᱫᱤᱱ ᱵᱮᱲᱟ ᱵᱟᱹᱧ ᱡᱟᱹᱯᱤᱫ ᱟᱠᱟᱫᱼᱟ᱾ ᱟᱨ ᱢᱮᱫ ᱠᱚ ᱨᱩᱭ ᱨᱩᱭ ᱩᱛᱟᱹᱨᱚᱜ ᱠᱟᱱᱟ᱾ ᱛᱚ ᱵᱟᱭ ᱵᱟᱭ, ᱟᱨ ᱥᱟᱱᱟᱢ ᱠᱚᱜᱮ ᱡᱚᱦᱟᱨ ᱟᱨ ᱥᱟᱹᱜᱩᱱ ᱧᱤᱫᱟᱹ᱾